ᱚᱠᱟ ᱞᱮᱠᱟ ᱜᱚᱡᱮ ᱢᱮ ᱨᱮᱦᱚᱸ ᱦᱮᱸ, ᱟᱨ ᱫᱟᱞᱮ ᱢᱮ ᱨᱮᱦᱚᱸ ᱦᱮᱸ, ᱵᱟᱧᱪᱟᱣ ᱢᱮ ᱨᱮᱦᱚᱸ ᱦᱮᱸ, ᱢᱟᱱᱮ ᱢᱚᱪᱟ ᱜᱮ ᱵᱟᱹᱱᱩᱜ ᱛᱟᱠᱚᱣᱟ᱾ ᱟᱨ ᱚᱱᱟ ᱢᱚᱪᱟ ᱵᱟᱹᱱᱩᱜ ᱛᱮ ᱛᱮᱦᱮᱧ ᱵᱷᱟᱨᱚᱛ ᱨᱮ 75 ᱵᱚᱪᱷᱚᱨ ᱜᱩᱞᱟᱹᱢ ᱞᱮᱠᱟ ᱢᱮᱱᱟᱜ ᱵᱚᱱᱟ, ᱢᱟᱱᱮ ᱢᱚᱪᱟ ᱜᱮ ᱵᱟᱵᱚᱱ ᱨᱚᱲ ᱫᱟᱲᱮᱭᱟᱜᱼᱟ᱾ ᱟᱨ ᱵᱟᱝ ᱧᱮᱞ ᱠᱟᱨᱚᱱ ᱛᱮᱜᱮ ᱱᱚᱣᱟ ᱠᱚᱫᱚ ᱦᱩᱭᱩᱜ ᱠᱟᱱᱟ᱾ ᱥᱟᱹᱨᱤ ᱠᱟᱛᱷᱟ ᱦᱩᱭᱩᱜ ᱠᱟᱱᱟ᱾ ᱵᱷᱟᱨᱚᱛ ᱥᱟᱹᱫᱷᱤᱱ ᱮᱱᱟ ᱛᱤᱱᱟᱹᱜ ᱥᱚᱱ ᱨᱮ, ᱟᱯᱮ ᱠᱚᱧ ᱠᱩᱞᱤ ᱞᱮᱯᱮ ᱠᱷᱟᱱ ᱵᱟᱰᱟᱭ ᱜᱮᱭᱟ ᱯᱮ, ᱢᱮᱱᱠᱷᱟᱱ ᱨᱚᱲ ᱵᱟᱯᱮ ᱨᱚᱲᱟ᱾ ᱪᱮᱫᱟᱜ ᱵᱟᱯᱮ ᱨᱚᱲᱟ? ᱞᱟᱡᱟᱣ ᱟᱨ ᱵᱚᱛᱚᱨ᱾ ᱞᱟᱡᱟᱣ ᱵᱚᱛᱚᱨ ᱠᱟᱱ ᱜᱮᱭᱟ ᱮᱠᱢᱟᱛᱨᱚ ᱵᱤᱢᱟᱨ ᱫᱚ᱾ ᱟᱹᱰᱤ ᱱᱚᱣᱟ ᱞᱟᱹᱴᱩ ᱵᱤᱢᱟᱨ ᱠᱟᱱᱟ᱾ ᱡᱚᱠᱷᱚᱱ ᱛᱤᱱ ᱦᱟᱹᱵᱤᱡ ᱞᱟᱡᱟᱣ ᱟᱨ ᱵᱚᱛᱚᱨ ᱵᱟᱵᱚᱱ ᱢᱚᱱ ᱠᱷᱚᱱ ᱵᱟᱵᱚᱱ ᱜᱤᱰᱤᱭᱟ, ᱤᱱ ᱦᱟᱹᱵᱤᱡ ᱞᱟᱦᱟᱜ ᱨᱮᱱᱟᱜ ᱫᱚ ᱟᱹᱰᱤ ᱢᱩᱥᱠᱤᱞ᱾ ᱟᱨ ᱥᱟᱹᱨᱤ, ᱡᱟᱦᱟᱱᱟᱜ ᱫᱚᱠᱟᱱ ᱨᱮ ᱪᱟᱞᱟᱜ ᱢᱮ, ᱡᱟᱦᱟᱸᱭᱴᱟᱜ ᱢᱩᱥᱞᱟᱹ, ᱩᱱᱤ ᱦᱚᱲᱮ ᱞᱟᱦᱟᱣ ᱠᱟᱱ, ᱢᱩᱥᱞᱟᱹ ᱡᱩᱫᱤ ᱞᱟᱦᱟᱣ ᱠᱟᱱ ᱠᱷᱟᱡ ᱟᱨ ᱦᱮᱡ ᱜᱚᱫ ᱮᱱ ᱠᱷᱟᱡ, ᱚᱱᱟ ᱫᱚ ᱵᱟᱭ ᱢᱮᱱ ᱦᱟᱛᱟᱲᱟ᱾ ᱵᱟᱨᱭᱟ ᱯᱮᱭᱟ ᱢᱩᱥᱞᱟᱹ ᱥᱮ ᱫᱤᱠᱩ ᱠᱚ ᱦᱟᱸᱜ ᱠᱤᱨᱤᱧ ᱵᱷᱟᱜᱟᱣ ᱮᱭᱟ, ᱟᱫᱚ ᱢᱮᱛᱟᱜ, "ᱳᱭᱴᱟ ᱫᱮ, ᱳᱭᱴᱟ᱾" ᱟᱫᱚ ᱛᱟᱭᱚᱢ ᱛᱮᱠᱚ ᱠᱤᱨᱤᱧ ᱵᱷᱟᱜᱟᱣ ᱠᱟᱛᱮ ᱟᱭᱟᱜ ᱥᱚᱢᱚᱭ ᱫᱚ ᱵᱟᱭ ᱧᱮᱞᱟ, ᱤᱧ ᱞᱟᱦᱟᱧ ᱦᱮᱡ ᱠᱟᱱᱟ, ᱤᱧ ᱦᱟᱛᱟᱣᱟ, ᱚᱱᱟ ᱛᱟᱭᱚᱢ ᱛᱮ᱾ ᱱᱚᱜᱼᱚ ᱱᱚᱝᱠᱟᱱ ᱢᱤᱫ, ᱢᱟᱱᱮ, ᱤᱭᱟᱹ ᱠᱟᱱᱟ ᱵᱚᱱ ᱟᱵᱚ ᱫᱚ, ᱤᱭᱟᱹ ᱠᱟᱱᱟ ᱵᱚᱱ᱾ ᱢᱟᱱᱮ, ᱢᱚᱪᱟ ᱜᱮ ᱵᱟᱹᱱᱩᱜ ᱛᱟᱵᱚᱱᱟ᱾ ᱡᱟᱦᱟᱸᱭ ᱵᱩᱲᱦᱤᱢ ᱢᱮᱛᱟᱭ ᱨᱮᱦᱚᱸ, ᱵᱩᱲᱦᱤ ᱯᱮ ᱧᱮᱞ ᱠᱟᱜ ᱜᱮᱭᱟ, ᱵᱟᱭ᱾ ᱢᱚᱪᱟ ᱜᱮ ᱵᱟᱹᱱᱩᱜ ᱠᱷᱟᱱ ᱫᱚ ᱪᱤᱠᱟᱹᱭᱟ? ᱟᱫᱚ ᱟᱯᱮ ᱢᱮᱱ ᱨᱮᱱᱟᱜ ᱫᱚ ᱱᱚᱣᱟ ᱜᱮ ᱠᱟᱱᱟ ᱡᱮ ᱟᱵᱚ ᱫᱮᱞᱟ ᱵᱚᱱ ᱵᱷᱟᱨᱚᱛ ᱨᱮ ᱢᱤᱫᱴᱮᱱ ᱪᱮᱛᱟᱱ ᱞᱮᱵᱮᱞ ᱨᱮ ᱨᱟᱥᱴᱨᱚᱯᱚᱛᱤ ᱢᱮᱱᱟᱭ ᱛᱟᱵᱚᱱᱟ, ᱟᱨ ᱟᱯᱮ ᱜᱚᱜᱚ ᱠᱚᱦᱚᱸ ᱡᱩᱫᱤ ᱵᱟᱯᱮ ᱨᱚᱲᱟ, ᱨᱟᱥᱴᱨᱚᱯᱚᱛᱤ ᱟᱭᱢᱟ ᱫᱚ ᱪᱮᱫ? ᱦᱮᱸ ᱥᱮ ᱵᱟᱝ? ᱨᱚᱲ ᱡᱟᱹᱨᱩᱲᱟ ᱥᱮ᱾ ᱟᱞᱮᱭᱟᱜ ᱦᱚᱸ ᱥᱟᱱᱛᱟᱲᱤ ᱵᱷᱟᱥᱟ ᱢᱮᱱᱟᱜᱼᱟ, ᱟᱞᱮᱭᱟᱜ ᱦᱚᱸ ᱪᱤᱠᱤ ᱢᱮᱱᱟᱜᱼᱟ᱾ ᱫᱤᱠᱩ ᱴᱷᱮᱱ ᱯᱮ ᱯᱚᱥᱲᱟ ᱦᱚᱪᱚᱜ ᱠᱟᱱᱟ᱾ ᱫᱤᱠᱩ ᱴᱷᱮᱱ, ᱫᱤᱠᱩ ᱫᱚ ᱪᱮᱫ? ᱟᱭᱟᱜ ᱨᱚᱲ ᱢᱮᱱᱟᱜᱼᱟ, ᱟᱭᱟᱜ ᱯᱟᱹᱨᱥᱤ ᱢᱮᱱᱟᱜᱼᱟ, ᱟᱭᱟᱜ ᱪᱤᱠᱤ ᱢᱮᱱᱟᱜᱼᱟ, ᱤᱧᱟᱹᱜ ᱦᱚᱸ ᱤᱧᱟᱹᱜ ᱯᱟᱹᱨᱥᱤ ᱢᱮᱱᱟᱜᱼᱟ, ᱤᱧᱟᱹᱜ ᱞᱤᱯᱤ ᱢᱮᱱᱟᱜᱼᱟ᱾ ᱪᱮᱫ ᱵᱚᱱ ᱵᱚᱛᱚᱨᱚᱜᱼᱟ? ᱟᱫᱚ ᱟᱯᱮ ᱴᱷᱮᱱ ᱱᱮᱦᱚᱨ ᱫᱚ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱠᱚᱭ ᱠᱟᱹᱢᱤ ᱠᱟᱱᱟ, ᱚᱱᱟ ᱨᱮᱱᱟᱜ ᱡᱤᱱᱩᱭᱤᱱ ᱰᱤᱢᱟᱱᱰ ᱟᱠᱟᱨ ᱛᱮᱧ ᱞᱟᱹᱭ ᱟᱯᱮᱭᱟ᱾ ᱱᱚᱣᱟ ᱨᱮᱱᱟᱜ ᱰᱤᱢᱟᱱᱰ ᱫᱚ ᱛᱟᱦᱮᱸ ᱠᱟᱱᱟ ᱡᱮ ᱯᱨᱚᱛᱷᱚᱢ ᱨᱮ ᱛᱟᱦᱮᱸ ᱠᱟᱱᱟ 2003 22 ᱰᱤᱥᱮᱢᱵᱚᱨ ᱨᱮ ᱥᱟᱱᱛᱟᱞᱤ ᱯᱟᱹᱨᱥᱤ ᱚᱞᱪᱤᱠᱤ ᱥᱠᱨᱤᱯᱴ ᱵᱷᱟᱨᱚᱛ ᱨᱮᱭᱟᱜ ᱮᱭᱤᱴ ᱥᱤᱰᱩᱞ ᱵᱚᱱ ᱯᱟᱥ ᱦᱚᱪᱚ ᱠᱮᱫᱟ᱾ ᱱᱚᱣᱟ ᱡᱷᱟᱲᱠᱷᱚᱸᱰ ᱨᱮ 345 ᱫᱷᱟᱨᱟ ᱨᱮ ᱟᱨ ᱚᱞ ᱯᱟᱲᱦᱟᱣ ᱪᱟᱹᱞᱩ ᱠᱟᱛᱮ ᱟᱥᱟᱢ, ᱵᱮᱝᱜᱚᱞ, ᱵᱤᱦᱟᱨ, ᱩᱲᱤᱥᱥᱟ ᱨᱮ ᱫᱤᱛᱤᱭᱚ ᱥᱮᱠᱮᱱᱰ ᱵᱷᱟᱥᱟ 347 ᱫᱷᱟᱨᱟ ᱨᱮ ᱱᱚᱣᱟ ᱚᱞ ᱯᱟᱲᱦᱟᱣ ᱞᱟᱹᱜᱩ᱾ 2 ᱱᱟᱢᱵᱟᱨ ᱨᱮᱫᱚ ᱟᱵᱚ ᱟᱹᱛᱩ ᱟᱹᱛᱩ ᱨᱮ ᱡᱟᱦᱮᱨ ᱛᱷᱟᱱ ᱢᱟᱹᱡᱷᱤ ᱛᱷᱟᱱ ᱨᱮᱵᱚᱱ ᱵᱚᱸᱜᱟ ᱵᱩᱨᱩᱜ ᱠᱟᱱ, ᱱᱚᱣᱟ ᱵᱚᱸᱜᱟ ᱵᱩᱨᱩ ᱨᱮᱱᱟᱜ ᱱᱤᱛ ᱦᱟᱹᱵᱤᱡ ᱛᱮ ᱟᱵᱚ ᱫᱷᱚᱨᱚᱢ ᱠᱳᱰ ᱵᱟᱹᱱᱩᱜ ᱛᱟᱵᱚᱱᱟ᱾ ᱱᱚᱣᱟ ᱫᱷᱚᱨᱚᱢ ᱠᱳᱰ ᱵᱚᱱ ᱡᱤᱛᱠᱟᱹᱨ ᱢᱟ ᱥᱮᱵᱚᱱ ᱠᱷᱚᱡᱚᱜ ᱢᱟ, ᱧᱟᱢ ᱢᱟᱵᱚᱱ᱾ 3 ᱱᱟᱢᱵᱟᱨ ᱨᱮ ᱢᱮᱱᱟᱜ ᱵᱚᱱᱟ ᱟᱥᱟᱢ ᱨᱮ ᱟᱨ ᱵᱟᱨᱦᱮ ᱟᱥᱟᱢ ᱠᱷᱚᱱ ᱵᱟᱨᱦᱮ ᱨᱮ ᱟᱹᱫᱤᱵᱟᱹᱥᱤ ᱠᱚ ᱡᱟᱦᱟᱸ ᱡᱟᱭᱜᱟ ᱨᱮ ᱢᱮᱱᱟᱜ ᱠᱚᱣᱟ, ᱩᱱᱠᱩ ᱫᱚ ST ᱢᱮᱱᱛᱮ ᱠᱚ ᱞᱮᱠᱷᱟᱜ ᱠᱟᱱᱟ᱾ ᱢᱮᱱᱠᱷᱟᱱ ᱟᱵᱚ ᱟᱥᱟᱢ ᱨᱮᱫᱚ ST ᱵᱟᱝ ᱢᱮᱱ ᱥᱮ ᱵᱟᱝ ᱞᱮᱠᱷᱟᱜ ᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱟᱹᱰᱤ ᱩᱥᱟᱹᱨᱟ ST ᱨᱮᱵᱚᱱ ᱥᱟᱹᱢᱤᱞᱚᱜᱼᱟ᱾ 4 ᱱᱟᱢᱵᱟᱨ ᱨᱮ ᱢᱮᱱᱟᱜᱼᱟ, ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ᱾ ᱢᱟᱹᱡᱷᱤ ᱯᱟᱨᱜᱟᱱᱟ ᱵᱮᱵᱚᱥᱛᱷᱟ ᱱᱤᱛ ᱦᱟᱹᱵᱤᱡ ᱛᱮ ᱴᱷᱤᱠ ᱵᱟᱝ ᱪᱟᱞᱟᱜ ᱠᱟᱱᱟ᱾ ᱱᱚᱣᱟ ᱨᱮ ᱴᱚᱞ ᱢᱟᱴᱚᱞ ᱜᱮᱭᱟ, ᱱᱚᱣᱟ ᱥᱩᱫᱷᱟᱹᱨ ᱟᱹᱜᱩᱭ ᱡᱟᱹᱨᱩᱲ ᱵᱚᱱᱟ᱾ 5 ᱱᱟᱢᱵᱟᱨ ᱨᱮᱫᱚ ᱢᱮᱱᱟᱜᱼᱟ, ᱡᱷᱟᱲᱠᱷᱚᱸᱰ ᱫᱚ ᱟᱵᱚᱣᱟᱜ ᱫᱤᱥᱚᱢ ᱠᱟᱱᱟ᱾ ᱡᱷᱟᱲᱠᱷᱚᱸᱰ ᱢᱮᱱ ᱞᱮᱠᱷᱟᱱ ᱟᱵᱚ ᱡᱚᱛᱚ ᱦᱚᱲ ᱵᱚᱱ ᱜᱚᱨᱚᱵᱚᱜᱼᱟ, ᱟᱞᱮᱭᱟᱜ ᱫᱤᱥᱚᱢ᱾ ᱚᱱᱟ ᱢᱮᱱ ᱠᱟᱛᱮ ᱱᱤᱛᱚᱜ ᱫᱚ ᱫᱤᱠᱩᱣᱟᱜ ᱡᱷᱟᱲᱠᱷᱚᱸᱰ ᱜᱮ ᱦᱩᱭᱩᱜ ᱠᱟᱱᱟ᱾ ᱱᱚᱣᱟ ᱵᱚᱱ ᱵᱟᱧᱪᱟᱣ ᱨᱩᱣᱟᱹᱲ ᱢᱟ, ᱱᱚᱣᱟ ᱮᱡᱮᱱᱰᱟ ᱠᱟᱹᱢᱤ ᱠᱟᱛᱮ, ᱱᱚᱣᱟ ᱮᱡᱮᱱᱰᱟ ᱥᱟᱢᱟᱝ ᱠᱟᱛᱮ ᱠᱟᱹᱢᱤ ᱠᱟᱱᱟ᱾ ᱟᱫᱚ ᱚᱞ ᱪᱤᱠᱤ ᱨᱮᱱᱟᱜ ᱥᱮ ᱥᱟᱱᱛᱟᱞᱤ ᱵᱷᱟᱥᱟ ᱨᱮᱱᱟᱜ ᱫᱷᱚᱨᱚᱢ ᱠᱳᱰ ᱨᱮᱱᱟᱜ ᱵᱚᱱ ᱚᱱᱟ ᱫᱷᱚᱨᱚᱢ ᱠᱳᱰ ᱧᱟᱢ ᱫᱚ ᱪᱮᱫᱟᱜ ᱞᱟᱹᱠᱛᱤ ᱵᱚᱱ ᱠᱟᱱᱟ? ᱟᱵᱚ ᱫᱷᱚᱨᱚᱢ ᱠᱳᱰ ᱱᱤᱛ ᱦᱟᱹᱵᱤᱡ ᱛᱮ ᱵᱟᱹᱱᱩᱜ ᱛᱟᱵᱚᱱᱟ᱾ ᱟᱯᱮ ᱠᱚᱧ ᱠᱩᱞᱤ ᱯᱮᱭᱟ ᱢᱤᱫᱴᱮᱱ ᱠᱟᱛᱷᱟ, ᱥᱮ ᱟᱯᱮ ᱜᱮ ᱞᱟᱹᱭᱟᱹᱧ ᱯᱮ ᱡᱮ ᱠᱩᱨᱩᱥ ᱯᱮ ᱢᱮᱱ ᱞᱮᱠᱷᱟᱡ ᱪᱮᱫ ᱯᱮ ᱞᱟᱹᱭᱟ ᱟᱯᱮ? ᱪᱮᱫ ᱫᱷᱚᱨᱚᱢ ᱯᱮ ᱞᱟᱹᱭᱟ? ᱤᱥᱟᱹᱭ? ᱵᱟᱝ, ᱠᱷᱨᱤᱥᱴᱟᱱ᱾ ᱪᱤᱠᱟᱹ ᱛᱮᱯᱮ ᱵᱟᱰᱟᱭ ᱠᱮᱫᱟ ᱟᱯᱮ ᱱᱚᱣᱟ ᱫᱚ ᱠᱷᱨᱤᱥᱴᱟᱱ ᱠᱟᱱᱟ ᱢᱮᱱᱛᱮ? ᱠᱷᱨᱤᱥᱴᱟᱱ ᱦᱚᱲ ᱠᱚ ᱦᱚᱨᱚᱜᱟ ᱚᱱᱟᱛᱮ᱾ ᱠᱷᱨᱤᱥᱴᱟᱱ ᱠᱚ ᱦᱚᱨᱚᱜᱟ ᱚᱱᱟᱛᱮ? ᱵᱟᱝ, ᱚᱱᱟ ᱛᱮᱫᱚ ᱵᱟᱝ᱾ ᱢᱤᱫᱴᱮᱱ ᱠᱟᱨᱚᱱ ᱢᱮᱱᱟᱜᱼᱟ᱾ ᱢᱮᱱᱠᱷᱟᱱ ᱚᱱᱟ ᱠᱩᱨᱩᱥ ᱯᱮ ᱧᱮᱞ ᱞᱮᱠᱷᱟᱱ